ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱞᱚᱜ ᱨᱮ ᱡᱚᱛᱚ ᱠᱚ ᱥᱟᱹᱜᱩᱱ ᱫᱟᱨᱟᱢ᱾ ᱪᱮᱫ ᱞᱮᱠᱟ ᱢᱮᱱᱟᱜ ᱯᱮᱭᱟ? ᱟᱥᱟᱭᱮᱫᱼᱟ ᱞᱮ ᱱᱟᱯᱟᱭ ᱨᱮᱯᱮ ᱛᱟᱦᱮᱸ ᱠᱚᱜᱼᱟ, ᱟᱨ ᱟᱞᱮ ᱦᱚᱸ᱾ ᱪᱮᱫ ᱞᱮ ᱢᱮᱱᱟ, ᱪᱮᱫ ᱫᱚ ᱵᱟᱝᱟ, ᱥᱟᱹᱨᱤ ᱞᱮ ᱢᱮᱱᱟ ᱪᱮ ᱮᱲᱮ ᱞᱮ ᱢᱮᱱᱟ᱾ ᱦᱚᱞᱟ ᱛᱟᱵᱚ ᱵᱟᱯᱞᱟ ᱚᱲᱟᱜ ᱞᱮ ᱪᱟᱞᱟᱣ ᱞᱮᱱᱟ, ᱵᱟᱰᱟᱭ ᱜᱮᱭᱟ ᱯᱮ, ᱧᱮᱞ ᱞᱮᱫ ᱜᱮᱭᱟ ᱯᱮ ᱢᱟᱲᱟᱝ ᱟᱜ ᱵᱷᱤᱰᱤᱭᱳ ᱨᱮ᱾ ᱟᱫᱚ ᱡᱚᱛᱚ ᱞᱮ ᱮᱴᱟᱜ ᱞᱮᱠᱟᱭᱮᱱᱟ, ᱤᱧ ᱦᱚᱸ, ᱵᱟᱹᱵᱩ ᱦᱚᱸ, ᱱᱟᱛᱮ ᱨᱮᱦᱚᱸᱭ ᱜᱤᱛᱤᱡ ᱟᱠᱟᱱᱟᱭ ᱢᱤᱫᱴᱟᱝ, ᱩᱱᱤ ᱦᱚᱸ᱾ ᱞᱟᱡ ᱜᱮ ᱛᱟᱞᱮ ᱠᱷᱟᱨᱟᱯ ᱮᱱᱟ, ᱵᱟᱲᱜᱮ ᱥᱮᱫ ᱜᱮᱞᱮ ᱫᱟᱹᱲ ᱠᱮᱜᱼᱟ᱾ ᱠᱟᱛᱷᱟ ᱫᱚ ᱚᱱᱟᱜᱮ᱾ ᱟᱫᱚ ᱛᱟᱵᱚ ᱪᱮᱫ ᱞᱮᱠᱟᱭᱮᱱᱟᱞᱮ, ᱪᱮᱫ ᱞᱮᱠᱟ ᱵᱟᱝᱟ, ᱚᱱᱟ ᱢᱟ ᱪᱮ ᱚᱱᱟ ᱞᱚᱴᱚ ᱦᱟᱹᱠᱩ ᱞᱮᱠᱟ ᱞᱚᱴᱚ ᱯᱚᱴᱚ᱾ ᱟᱨ ᱞᱚᱴᱚ ᱦᱟᱹᱠᱩ ᱞᱮᱠᱟ ᱞᱮ ᱞᱚᱴᱚ ᱦᱟᱹᱠᱩ ᱫᱚ ᱪᱮᱠᱟ? ᱠᱤᱸᱰᱟᱹ ᱢᱟᱰᱮ ᱠᱤᱞᱟᱹᱭ ᱡᱷᱟᱞᱣᱮ᱾ ᱦᱳᱭ, ᱠᱤᱸᱰᱟᱹ ᱢᱟᱰᱮ ᱠᱤᱞᱟᱹᱭ ᱡᱷᱟᱞᱣᱮᱱᱟᱞᱮ ᱛᱟᱵᱚ᱾ ᱡᱷᱟᱰᱟᱭᱮᱱᱟᱞᱮ᱾ ᱴᱷᱟᱹᱣᱠᱟᱹ ᱠᱟᱛᱷᱟ᱾ ᱟᱫᱚ ᱡᱚᱢ ᱠᱚ ᱵᱟᱭ ᱥᱟᱦᱟᱣ ᱞᱮᱫ ᱞᱮᱭᱟ ᱪᱮ ᱰᱷᱮᱨ ᱞᱮ ᱡᱚᱢ ᱠᱮᱜᱼᱟ᱾ ᱰᱷᱮᱨ ᱫᱚ ᱛᱟᱵᱚ ᱵᱟᱞᱮ ᱡᱚᱢ ᱞᱮᱜᱼᱟ, ᱤᱱᱠᱟᱹ ᱫᱷᱟᱨᱟ ᱜᱮᱞᱮ ᱡᱚᱢ ᱞᱮᱜᱼᱟ᱾ ᱟᱨ ᱥᱤᱛᱩᱝ ᱫᱤᱱ ᱠᱟᱱᱟ ᱥᱮ, ᱟᱨ ᱵᱚᱭᱞᱚᱨ ᱡᱤᱞ, ᱮᱱᱠᱷᱟᱱ ᱢᱟ ᱠᱟᱹᱥᱤ ᱡᱤᱞ ᱠᱷᱟᱱ ᱫᱚ ᱦᱩᱱᱟᱹᱝ ᱠᱮᱴᱮᱡ ᱥᱟᱺᱦᱤᱡ᱾ ᱟᱫᱚ ᱵᱚᱭᱞᱚᱨ ᱛᱟᱵᱚ ᱱᱮᱛᱟᱨ ᱢᱟ ᱚᱱᱟᱜᱮ ᱯᱷᱮᱢᱟᱥ ᱟᱠᱟᱱᱟ ᱪᱮ, ᱜᱚᱴᱟ ᱜᱮ ᱵᱚᱭᱞᱚᱨ ᱜᱮ ᱯᱷᱮᱢᱟᱥ ᱟᱠᱟᱱᱟ᱾ ᱵᱚᱭᱞᱚᱨ ᱵᱟᱝᱠᱷᱟᱱ ᱵᱤᱦᱟ ᱵᱟᱯᱞᱟ ᱪᱷᱟᱹᱴᱭᱟᱹᱨ ᱜᱮ ᱵᱟᱝ ᱦᱩᱭᱩᱜ ᱠᱟᱱᱟ ᱱᱮᱛᱟᱨ ᱫᱚ᱾ ᱛᱚ ᱚᱱᱟ ᱟᱭᱴᱮᱢ ᱠᱚ ᱯᱟᱞᱮᱫ ᱵᱟᱭ ᱥᱩᱴ ᱵᱟᱲᱟ ᱞᱮᱫ ᱵᱚᱱᱟ, ᱚᱱᱟᱛᱮ ᱱᱩᱭ ᱦᱚᱸ ᱢᱮᱫ ᱠᱚᱛᱟᱭ ᱵᱚᱞᱚ ᱪᱟᱵᱟ ᱟᱠᱟᱱᱟ, ᱵᱟᱪᱮ ᱵᱟᱝ? ᱢᱮᱛᱟᱢ ᱠᱚᱢᱮ ᱱᱚᱰᱮ ᱦᱟᱹᱥᱩ ᱞᱟᱡ᱾ ᱫᱩᱲᱩᱵ ᱦᱚᱸ ᱵᱟᱭ ᱴᱟᱨᱦᱟᱜ ᱠᱟᱱᱟ, ᱫᱟᱹᱲ ᱫᱟᱹᱲ ᱛᱮ ᱞᱟᱸᱜᱟ ᱩᱛᱟᱹᱨ ᱮᱱᱟᱭ᱾ ᱟᱨ ᱜᱤᱛᱤᱡ ᱩᱛᱟᱹᱨ ᱟᱠᱟᱱᱟ᱾ ᱫᱮ ᱜᱚ, ᱢᱮᱫᱦᱟ ᱧᱮᱞ ᱧᱚᱜ ᱟᱠᱚ᱾ ᱫᱩᱲᱩᱵ ᱧᱚᱜᱚᱜ ᱢᱮᱥᱮ᱾ ᱰᱩᱨᱩ ᱰᱩᱨᱩ ᱪᱟᱵᱟ ᱟᱠᱟᱱᱟᱭ ᱡᱷᱟᱰᱟ ᱛᱮ ᱵᱮᱪᱟᱨᱟ᱾ ᱚᱠᱚᱭᱟᱜ ᱢᱮᱫ ᱱᱚᱡᱚᱨ ᱞᱟᱜᱟᱣᱮᱱᱟ ᱥᱮ ᱡᱚᱢ ᱛᱮᱜᱮ ᱞᱮ ᱚᱱᱠᱟᱭᱮᱱᱟ ᱡᱚᱛᱚ ᱫᱚ᱾ ᱟᱨ ᱱᱩᱠᱤᱱ ᱫᱚᱠᱤᱱ ᱵᱟᱧᱪᱟᱣ ᱮᱱᱟ, ᱱᱩᱠᱤᱱ ᱵᱟᱹᱠᱤᱱ ᱪᱟᱞᱟᱣ ᱠᱟᱱᱟ ᱥᱮ, ᱡᱤᱭᱟᱹᱲ ᱜᱮᱠᱤᱱ ᱧᱮᱞᱚᱜ ᱠᱟᱱᱟ ᱱᱩᱠᱤᱱ ᱫᱚ᱾ ᱵᱮᱥ ᱞᱤᱧ ᱵᱩᱡᱷᱟᱹᱣᱮᱫᱼᱟ᱾ ᱚᱱᱟ ᱵᱩᱡᱷᱟᱹᱣ ᱛᱮᱜᱮ ᱯᱟᱞᱮ ᱦᱩᱰᱤᱧ ᱫᱚ ᱵᱟᱭ ᱪᱟᱞᱟᱣ ᱞᱮᱱᱟ᱾ ᱵᱟᱡᱮ ᱛᱟᱞᱟᱝ᱾ ᱚᱱᱟᱢ ᱵᱩᱡᱷᱟᱹᱣ ᱞᱮᱜᱼᱟ ᱢᱟᱲᱟᱝ ᱨᱮ? ᱚᱱᱠᱟ ᱱᱟᱦᱟᱜ ᱯᱟᱪᱮ᱾ ᱚᱱᱟ ᱵᱩᱡᱷᱟᱹᱣ ᱛᱮᱜᱮ ᱵᱟᱭ ᱪᱟᱞᱟᱣ ᱞᱮᱱᱟ ᱦᱩᱰᱤᱧ᱾ ᱟᱨ ᱛᱮᱦᱮᱧ ᱢᱟ ᱛᱟᱵᱚ ᱥᱳᱢᱵᱟᱨ, ᱚᱱᱟᱛᱮ ᱵᱮᱸᱜᱟᱲ ᱠᱚ ᱱᱟᱦᱟᱜ ᱱᱚᱜᱼᱚᱭ ᱜᱚᱫ ᱦᱩᱭ ᱟᱠᱟᱱᱟ᱾ ᱟᱫᱚ ᱵᱮᱸᱜᱟᱲ ᱜᱮᱠᱤᱱ ᱥᱟᱞᱟᱭᱮᱫᱼᱟ ᱟᱭᱳ ᱛᱟᱹᱠᱤᱱ ᱫᱚ᱾ ᱛᱤᱡᱩᱣᱟᱜ ᱢᱤᱫ ᱥᱮᱫ, ᱵᱮᱥᱟᱜ ᱢᱤᱫ ᱥᱮᱫ᱾ ᱛᱤᱡᱩᱣᱟᱜ ᱫᱚ ᱱᱟᱦᱟᱜ ᱡᱩᱲᱩ ᱦᱩᱭᱩᱜᱼᱟ, ᱞᱟᱹᱰᱩ ᱡᱚᱢ ᱞᱮᱠᱟ ᱨᱮᱦᱚᱸ ᱦᱩᱭᱩᱜᱼᱟ ᱯᱚᱭᱥᱟ᱾ ᱟᱨ ᱵᱮᱥᱟᱜ ᱫᱚ ᱛᱤᱱᱟᱹᱜ ᱱᱟᱦᱟᱜ ᱠᱤᱞᱳᱜ ᱠᱟᱱᱟ, ᱚᱱᱟ ᱫᱚ ᱦᱟᱴ ᱪᱟᱞᱟᱣ ᱠᱟᱛᱮ ᱩᱛᱟᱹᱨ ᱱᱟᱦᱟᱜ ᱨᱮᱴ ᱠᱚᱫᱚ ᱴᱷᱤᱠᱟᱹᱜᱼᱟ᱾ ᱟᱫᱚ ᱱᱚᱜᱼᱚᱭ ᱱᱚᱝᱠᱟ ᱱᱟᱦᱟᱜ᱾ ᱚᱱᱠᱟ ᱞᱤᱧ ᱜᱚᱫ ᱟᱹᱞᱤᱧ, ᱵᱟᱪᱷᱟᱣ ᱟᱹᱞᱤᱧ, ᱚᱱᱟ ᱨᱮᱭᱟᱜ ᱥᱚᱲᱮ ᱫᱚ ᱱᱟᱦᱟᱜ᱾ ᱜᱩᱞᱜᱩᱞᱟᱹ᱾ ᱟᱛᱟ ᱪᱷᱳᱞᱟ᱾ ᱵᱟᱝᱟ, ᱯᱩᱠᱩᱲᱤ᱾ ᱯᱩᱠᱩᱲᱤ? ᱯᱩᱠᱩᱲᱤ ᱟᱨ ᱟᱹᱞᱩ ᱪᱚᱯ ᱱᱟᱦᱟᱜ ᱞᱮ ᱟᱹᱜᱩ᱾ ᱯᱩᱠᱩᱲᱤ ᱠᱚ ᱟᱹᱜᱩᱣᱟᱹᱞᱤᱧᱟ ᱛᱮ᱾ ᱦᱳᱭ᱾ ᱟᱨ ᱱᱤᱛᱚᱜ ᱥᱤᱛᱩᱝ ᱥᱤᱛᱩᱝ ᱢᱮᱨᱚᱢ ᱠᱚᱦᱚᱸ ᱛᱚᱞ ᱧᱚᱜ ᱟᱠᱟᱫ ᱠᱚᱣᱟᱞᱮ, ᱨᱮᱥᱴ ᱟᱠᱟᱫᱼᱟ ᱠᱚ᱾ ᱡᱤᱨᱟᱹᱣ ᱠᱮᱫ ᱠᱚᱣᱟᱞᱮ᱾ ᱟᱨ ᱫᱚᱦᱲᱟ ᱱᱟᱦᱟᱜ ᱫᱷᱤᱱᱟᱹᱝ ᱞᱮ ᱟᱲᱟᱜ ᱨᱩᱣᱟᱹᱲ ᱠᱚᱣᱟ᱾ ᱮ ᱛᱟᱞᱟᱝ, ᱟᱨ ᱪᱮᱫ ᱮᱢ ᱢᱮᱱ ᱧᱚᱜᱟ ᱟᱢ? ᱯᱟᱴᱤ? ᱪᱮᱫ ᱞᱮᱠᱟ ᱨᱮ ᱚᱱᱠᱟᱢ ᱢᱚᱴᱟᱜ ᱠᱟᱱᱟ, ᱞᱟᱹᱭ ᱧᱚᱜ ᱟᱠᱚ ᱢᱮ᱾ ᱠᱷᱟᱹᱡᱟᱹᱲᱤ ᱡᱚᱢ ᱯᱮ ᱢᱮᱛᱟ ᱠᱚᱢ᱾ ᱠᱷᱟᱹᱡᱟᱹᱲᱤ ᱡᱚᱢ ᱯᱮ᱾ ᱢᱮᱛᱟ ᱠᱚᱢᱮ, ᱥᱮᱛᱟᱜ ᱨᱮ ᱢᱤᱫ ᱵᱟᱹᱴᱤ ᱠᱷᱟᱹᱡᱟᱹᱲᱤ ᱡᱚᱢ ᱯᱮ᱾ ᱢᱟ ᱛᱟᱞᱟᱝ᱾ ᱥᱮᱛᱟᱜ ᱨᱮ ᱢᱤᱫ ᱵᱟᱹᱴᱤ ᱤᱧ ᱞᱮᱠᱟ ᱠᱷᱟᱹᱡᱟᱹᱲᱤ ᱡᱚᱢ ᱯᱮ, ᱚᱱᱠᱟ ᱠᱚ ᱢᱚᱴᱟᱜᱼᱟ᱾ ᱮᱱᱠᱷᱟᱱ ᱯᱮ ᱢᱚᱴᱟᱜᱼᱟ᱾ ᱟᱢ ᱡᱷᱤᱡ ᱟᱠᱟᱫ ᱪᱮ? ᱱᱚᱰᱮ ᱫᱚ ᱵᱟᱝᱟ᱾ ᱟᱨ ᱰᱮᱞᱤ ᱨᱩᱴᱤᱱ ᱛᱟᱵᱚᱱ ᱱᱩᱭ ᱫᱚ ᱥᱮᱛᱟᱜ ᱨᱮ ᱢᱤᱫ ᱵᱟᱹᱴᱤ ᱠᱷᱟᱹᱡᱟᱹᱲᱤ ᱡᱚᱢᱟᱭ, ᱦᱮᱸ ᱪᱮ ᱛᱟᱞᱟᱝ? ᱦᱳᱭ᱾ ᱦᱳᱭ᱾ ᱟᱨ ᱴᱟᱭᱜᱚᱨ ᱵᱤᱥᱠᱩᱴ᱾ ᱚᱱᱟᱛᱮ ᱧᱮᱞᱮ ᱠᱟᱱᱟ ᱯᱮᱥᱮ? ᱦᱳᱭ᱾ ᱛᱤᱱᱟᱹᱜ ᱠᱤᱞᱳ ᱦᱩᱭᱩᱜᱼᱟ ᱟᱢ? ᱳᱡᱚᱱ ᱢᱮ᱾ ᱦᱳᱭ, ᱱᱟᱦᱟᱜ ᱤᱧ ᱳᱡᱚᱱ ᱢᱮᱭᱟ᱾ 80 ᱫᱚ ᱦᱩᱭᱩᱜᱼᱟᱭ ᱛᱟᱵᱚ᱾ ᱵᱟᱹᱵᱩ ᱟᱡ ᱵᱟᱵᱟ ᱥᱟᱞᱟᱜ ᱯᱟᱠᱷᱟ ᱯᱟᱹᱠᱷᱤ᱾ ᱚᱱᱟ 75, 76, 77, ᱚᱱᱟ ᱯᱟᱠᱷᱟ ᱯᱟᱹᱠᱷᱤ ᱜᱮᱠᱤᱱ ᱛᱟᱦᱮᱱᱟ ᱪᱮ ᱵᱟᱝ? ᱟᱹᱞᱤᱧ ᱫᱚᱞᱤᱧ ᱡᱟᱹᱯᱤᱫ ᱧᱚᱜᱟ᱾ ᱡᱟᱹᱯᱤᱫᱟᱠᱤᱱ ᱩᱱᱠᱤᱱ ᱫᱚ᱾ ᱛᱮᱦᱮᱧᱟᱜ ᱟᱭᱴᱮᱢ ᱠᱚᱫᱚ ᱱᱟᱦᱟᱜ ᱛᱟᱵᱚ ᱧᱮᱞ ᱧᱚᱜᱟ ᱵᱚ, ᱱᱚᱜᱼᱚᱭ ᱠᱟᱹᱨᱩᱭᱞᱟ, ᱦᱮᱣᱮᱨ ᱠᱟᱹᱨᱩᱭᱞᱟ ᱠᱚᱢ ᱫᱷᱟᱨᱟ ᱜᱮᱞ ᱡᱩᱲᱩ ᱜᱟᱫ ᱦᱩᱭᱩᱜᱼᱟ᱾ ᱟᱨ ᱱᱚᱰᱮ ᱢᱮᱥᱟᱢᱤᱥᱤ ᱢᱮᱱᱟᱜᱼᱟ, ᱵᱮᱸᱜᱟᱲ ᱠᱚ ᱟᱫᱷᱟ ᱢᱮᱱᱟᱜᱼᱟ, ᱢᱟᱹᱨᱤᱪ ᱠᱚ ᱢᱮᱱᱟᱜᱼᱟ, ᱵᱷᱩᱸᱰᱤ, ᱟᱨ ᱱᱚᱣᱟ ᱫᱚ ᱢᱤᱫ ᱵᱟᱹᱞᱴᱤᱱ ᱢᱟᱹᱨᱤᱪ, ᱵᱮᱨᱮᱞ ᱢᱟᱹᱨᱤᱪ ᱱᱚᱜᱼᱚᱭ ᱛᱚᱨᱟ᱾ ᱟᱨ ᱱᱚᱰᱮ ᱫᱚ ᱵᱮᱸᱜᱟᱲ ᱜᱮ᱾ ᱱᱤᱭᱟᱹ ᱦᱟᱴᱟᱜ ᱫᱚ ᱠᱚᱢ ᱜᱮᱭᱟ᱾ ᱠᱚᱢ ᱫᱷᱟᱨᱟ ᱜᱮ᱾ ᱵᱟᱦᱟ ᱮᱦᱚᱵ ᱠᱟᱱᱟ, ᱥᱟᱹᱨᱫᱤ ᱵᱟᱦᱟᱜ ᱠᱟᱱᱟ ᱵᱮᱸᱜᱟᱲ, ᱟᱨᱦᱚᱸ ᱫᱟᱜ ᱧᱟᱢ ᱠᱮᱜᱼᱟᱭ ᱥᱮ ᱱᱤᱛᱚᱜ᱾ ᱟᱨ ᱛᱮᱦᱮᱧ ᱫᱚ ᱟᱞᱮ ᱥᱮᱱ ᱫᱚ ᱨᱤᱢᱤᱞ ᱥᱤᱛᱩᱝ, ᱨᱤᱢᱤᱞ ᱥᱤᱛᱩᱝ, ᱥᱤᱛᱩᱝ ᱦᱚᱸ ᱵᱟᱭ ᱥᱤᱛᱩᱝ ᱴᱷᱤᱠᱮᱜᱼᱟ᱾ ᱟᱨ ᱢᱤᱫ ᱫᱷᱟᱣ ᱢᱤᱫ ᱫᱷᱟᱣ ᱫᱚ ᱫᱟᱜ ᱮ ᱧᱩᱨ ᱜᱚᱫᱮᱜᱼᱟᱭ, ᱡᱟᱹᱯᱩᱫ ᱞᱮᱠᱟ ᱟᱠᱟᱜᱼᱟᱭ᱾ ᱰᱷᱩᱸᱰᱨᱩᱜ ᱡᱟᱦᱟᱸ ᱠᱚ ᱢᱮᱱᱟ ᱛᱟᱵᱚ, ᱰᱷᱩᱸᱰᱨᱩᱜ ᱟᱠᱟᱜᱼᱟᱭ, ᱰᱷᱩᱸᱰᱨᱩᱜ᱾ ᱵᱚᱦᱩᱛ ᱥᱚᱠᱛᱚ ᱫᱟᱜ ᱞᱮᱠᱷᱟᱱ ᱫᱚ ᱯᱩᱨᱟᱹ ᱡᱚᱨᱚᱜ ᱠᱟᱱᱟ, ᱱᱚᱜᱼᱚᱭ ᱯᱩᱨᱟᱹ ᱯᱷᱟᱸᱠᱟ ᱟᱠᱟᱱᱟ ᱱᱚᱰᱮ ᱫᱟᱨᱮ ᱴᱷᱮᱡ᱾ ᱟᱨ ᱱᱚᱰᱮ ᱫᱚ ᱯᱮᱴᱤ ᱜᱚᱫᱟᱢ ᱠᱟᱱᱟ, ᱦᱟᱯᱮ ᱟᱹᱣᱨᱤ ᱞᱮ ᱥᱟᱢᱴᱟᱭᱟ ᱱᱟᱦᱟᱜ ᱯᱮᱴᱤ ᱠᱚ᱾ ᱥᱟᱢᱴᱟᱣ ᱠᱟᱛᱮᱫ ᱟᱹᱠᱷᱨᱤᱧ ᱦᱩᱭᱩᱜᱼᱟ ᱱᱟᱦᱟᱜ᱾ ᱱᱚᱜᱼᱚᱭ ᱱᱚᱝᱠᱟ ᱦᱚᱞᱟᱱᱟᱜ ᱫᱟᱜ ᱛᱮ ᱡᱚᱨᱚᱜ ᱠᱟᱱᱟ, ᱱᱚᱣᱟ ᱠᱚᱫᱚ ᱚᱫᱟ ᱟᱠᱟᱱᱟ᱾ ᱦᱚᱞᱟ ᱚᱱᱠᱟᱭ ᱫᱟᱜ ᱠᱮᱜᱼᱟ ᱥᱮ, ᱜᱚᱴᱟ ᱵᱟᱨᱚᱱᱰᱟ ᱞᱤᱸᱡᱤ ᱞᱮᱱᱟ ᱦᱟᱱᱛᱮ᱾ ᱵᱚᱲ ᱜᱮ ᱵᱩᱡᱷᱟᱹᱣᱮᱫᱼᱟ ᱛᱟᱵᱚᱱ ᱱᱩᱭ ᱫᱚ᱾ ᱨᱟᱱ ᱵᱟᱭ ᱡᱚᱡᱚᱢ ᱠᱟᱱᱟ ᱥᱮ, ᱨᱟᱱ ᱡᱚᱢ ᱞᱮᱠᱷᱟᱱ ᱢᱚᱪᱟ ᱠᱷᱟᱨᱟᱯᱚᱜᱼᱟ ᱢᱮᱱᱮᱫᱼᱟᱭ᱾ ᱟᱨ ᱜᱤᱛᱤᱡ ᱡᱟᱹᱯᱤᱫ᱾ ᱮ ᱜᱚ, ᱦᱳᱭ, ᱨᱟᱱ ᱡᱚᱢ ᱢᱮ᱾ ᱪᱮᱫ ᱟᱨ ᱵᱟᱨ ᱫᱷᱟᱣ ᱜᱟᱱᱮᱢ ᱫᱟᱹᱲ ᱞᱮᱠᱷᱟᱱᱮᱢ ᱡᱚᱢᱟ? ᱟᱫᱚ? ᱡᱟᱹᱯᱤᱫ ᱞᱮᱠᱷᱟᱱ ᱦᱟᱸᱜ ᱛᱟᱢ ᱪᱟᱵᱟᱜᱼᱟ᱾ ᱤᱧ ᱫᱚ ᱛᱟᱵᱚᱱᱤᱧ ᱡᱚᱢ ᱜᱚᱫ ᱠᱮᱜᱼᱟ, ᱟᱡ ᱜᱮ ᱵᱟᱭ ᱡᱚᱡᱚᱢ ᱠᱟᱱᱟ᱾ ᱟᱨ ᱡᱟᱦᱟᱸ ᱨᱮᱜᱮ ᱛᱟᱵᱚᱱ, ᱟᱫᱷᱟ ᱠᱚᱫᱚ ᱥᱩᱱᱩᱢ ᱛᱮ ᱵᱮᱥ ᱞᱮᱠᱟ ᱤᱥᱤᱱ ᱠᱟᱜᱼᱟ ᱠᱚ ᱥᱮ, ᱮᱱᱠᱷᱟᱱ ᱚᱱᱟ ᱠᱚ ᱡᱚᱢ ᱞᱮᱠᱷᱟᱱ ᱫᱚ ᱩᱱᱟᱹᱜ ᱵᱟᱭ ᱪᱮᱫ ᱠᱟᱜᱼᱟ᱾ ᱟᱨ ᱢᱚᱥᱞᱟ ᱠᱚᱛᱮ ᱤᱥᱤᱱᱟᱜ ᱵᱚᱭᱞᱚᱨ ᱡᱤᱞ ᱫᱚ ᱵᱤᱯᱚᱫ ᱫᱷᱟᱨᱟ ᱜᱮᱭᱟ, ᱢᱟᱱᱮ ᱞᱚᱜᱚᱱ ᱜᱮ ᱞᱟᱡ ᱠᱷᱟᱨᱟᱯᱚᱜᱼᱟ᱾ ᱟᱨ ᱚᱸᱰᱮ ᱯᱟᱞᱮᱱ ᱚᱱᱠᱟ ᱫᱷᱟᱨᱟ ᱢᱚᱥᱞᱟ ᱛᱮᱜᱮ ᱠᱚᱥᱟ ᱤᱥᱤᱱ ᱞᱮᱫᱼᱟ ᱠᱚ, ᱚᱱᱟᱛᱮ ᱡᱟᱹᱥᱛᱤ ᱯᱨᱚᱵᱞᱮᱢ ᱮᱱᱟᱞᱮ᱾ ᱟᱨ ᱦᱩᱱᱟᱹᱝ ᱥᱩᱱᱩᱢ ᱨᱮ ᱠᱤᱪᱷᱤ ᱜᱷᱟᱹᱲᱤᱡ ᱠᱚ ᱤᱥᱤᱱ ᱧᱚᱜ ᱠᱮᱜᱼᱟ, ᱛᱟᱨᱯᱚᱨᱮ ᱦᱩᱱᱟᱹᱝ ᱢᱚᱥᱞᱟ ᱠᱚᱠᱚ ᱮᱢ ᱠᱮᱫ ᱠᱷᱟᱱ ᱦᱩᱱᱟᱹᱝ ᱴᱷᱤᱠ ᱜᱮ ᱦᱩᱱᱟᱹᱝ᱾ ᱟᱨ ᱵᱚᱭᱞᱚᱨ ᱡᱤᱞ ᱫᱚ ᱛᱟᱵᱚ ᱩᱛᱩ ᱜᱟᱱ ᱞᱮ ᱮᱱᱟᱝ, ᱵᱟᱝᱠᱷᱟᱱ ᱫᱚ ᱟᱹᱰᱤ ᱵᱟᱡᱮᱭᱟ, ᱟᱹᱰᱤ ᱦᱚᱲᱢᱚ ᱦᱚᱸ ᱠᱷᱟᱨᱟᱯ ᱩᱛᱟᱹᱨᱚᱜᱼᱟ᱾ ᱟᱫᱚ ᱡᱚᱛᱚ ᱦᱚᱲ ᱢᱟ ᱛᱟᱵᱚ, ᱟᱨ ᱥᱟᱸᱜᱮ ᱦᱚᱲᱟᱜ ᱩᱛᱩ ᱫᱚ ᱚᱱᱠᱟᱜ ᱜᱮᱭᱟ ᱛᱟᱵᱚ, ᱪᱮᱫ ᱠᱚᱪᱚ ᱰᱷᱮᱨᱚᱜᱼᱟ, ᱠᱚᱢᱚᱜᱼᱟ᱾ ᱟᱫᱚ ᱵᱟᱯᱞᱟ ᱚᱲᱟᱜ ᱨᱮᱭᱟᱜ, ᱵᱷᱟᱸᱰᱟᱱ ᱚᱲᱟᱜ ᱨᱮᱭᱟᱜ ᱡᱚᱢ ᱛᱮᱫᱚ ᱵᱮᱥ ᱠᱷᱟᱱᱮᱢ ᱵᱮᱥ ᱜᱮᱢ ᱛᱟᱦᱮᱱᱟ, ᱵᱟᱝᱠᱷᱟᱱ ᱫᱚ ᱟᱹᱰᱤ ᱡᱳᱨᱮᱢ ᱚᱥᱩᱵᱤᱫᱷᱟᱜᱼᱟ, ᱢᱟᱱᱮ ᱡᱷᱟᱲᱟ ᱠᱚᱜᱮ᱾ ᱟᱨ ᱱᱤᱛᱚᱜ ᱢᱟ ᱛᱟᱵᱚ ᱢᱮᱰᱤᱠᱮᱞ ᱠᱚᱨᱮ ᱦᱚᱸ ᱵᱟᱠᱚ ᱫᱚᱦᱚ ᱠᱟᱱᱟ, ᱚᱱᱟ ᱛᱮᱜᱮ ᱚᱲᱟᱜ ᱠᱚᱨᱮ ᱜᱮ ᱨᱟᱱ ᱠᱚ ᱡᱚᱢ ᱦᱩᱭᱩᱜ ᱠᱟᱱᱟ, ᱫᱮᱥᱤ ᱨᱟᱱ ᱠᱚ, ᱥᱤᱛᱟᱹᱢ ᱰᱚᱜᱽ ᱠᱚ ᱧᱩ ᱵᱟᱲᱟ ᱠᱮᱜᱼᱟ ᱞᱮ᱾ ᱟᱨ ᱱᱤᱛᱚᱝ ᱫᱚ ᱛᱟᱵᱚ ᱤᱧ ᱫᱚ ᱵᱷᱤᱰᱤᱭᱳ ᱟᱯᱞᱳᱰ ᱤᱧ ᱪᱟᱞᱟᱜ ᱠᱟᱱᱟ ᱱᱮᱴᱣᱟᱨᱠ ᱥᱮᱱᱴᱟᱨ ᱛᱮ, ᱢᱮᱱᱫᱚ ᱱᱚᱜᱼᱚᱭ ᱛᱤᱨᱤᱞ ᱵᱩᱴᱟᱹ ᱛᱮ᱾ ᱱᱚᱜᱼᱚᱭ ᱱᱚᱰᱮ ᱜᱮ ᱠᱤᱪᱷᱤ ᱵᱮᱥ ᱫᱷᱟᱨᱟᱭ ᱧᱟᱢᱟᱭ᱾ ᱛᱚ ᱚᱸᱰᱮ ᱟᱫᱷᱟ ᱜᱷᱚᱱᱴᱟ ᱜᱟᱱ ᱫᱩᱲᱩᱵ ᱵᱟᱲᱟᱣᱟᱹᱧᱟ᱾ ᱟᱨ ᱮᱱᱟᱝ ᱨᱮ, ᱱᱤᱛᱚᱜ ᱜᱩᱴᱮᱭ ᱥᱟᱰᱮ ᱠᱟᱱᱟ ᱛᱟᱵᱚ, ᱮᱱᱟᱝ ᱨᱮᱢᱟ ᱵᱟᱹᱧ ᱥᱚᱢᱚᱭ ᱞᱮᱱᱟ ᱟᱨ ᱦᱚᱲᱢᱚ ᱠᱚ ᱚᱱᱮ ᱚᱱᱠᱟ ᱵᱮᱥ ᱵᱟᱝᱠᱷᱟᱱ ᱟᱹᱲᱤᱥ ᱜᱤᱧ ᱵᱩᱡᱷᱟᱹᱣ ᱠᱮᱜᱼᱟ᱾ ᱱᱤᱛᱚᱜ ᱵᱮᱲᱟ ᱵᱮᱲᱟ ᱱᱟᱦᱟᱜ ᱟᱯᱞᱳᱰ ᱦᱩᱭᱩᱜ ᱠᱟᱱᱟ᱾ ᱟᱨ ᱱᱮᱴᱣᱟᱨᱠ ᱦᱩᱱᱟᱹᱝ ᱴᱷᱤᱠ ᱛᱟᱦᱮᱱ ᱠᱷᱟᱱ ᱚᱲᱟᱜ ᱠᱚᱨᱮ ᱦᱚᱸ ᱟᱯᱞᱳᱰ ᱜᱟᱱᱚᱜᱼᱟ ᱦᱩᱱᱟᱹᱝ᱾ ᱟᱫᱚ ᱚᱲᱟᱜ ᱨᱮᱢ ᱟᱯᱞᱳᱰ ᱠᱟᱜᱼᱟ ᱦᱟᱱ 3-4 ᱜᱷᱚᱱᱴᱟ ᱩᱛᱟᱹᱨ ᱟᱯᱞᱳᱰ ᱯᱚᱨᱮ ᱠᱚᱢᱯᱞᱤᱴᱚᱜᱼᱟ᱾ ᱱᱚᱜᱼᱚ ᱱᱚᱛᱮ ᱨᱮᱜᱮ ᱫᱩᱲᱩᱵ ᱧᱚᱜ ᱦᱩᱭᱩᱜᱼᱟ ᱢᱤᱫ ᱥᱮᱫ ᱨᱮ, ᱟᱨ ᱟᱫᱷᱟ ᱜᱷᱚᱱᱴᱟ ᱜᱟᱱ ᱯᱟᱹᱜᱽᱞᱤ ᱠᱚᱜ ᱞᱮᱠᱟ᱾ ᱛᱤᱨᱤᱞ ᱛᱟᱵᱚᱧ ᱧᱟᱢ ᱠᱮᱫᱮᱭᱟ, ᱟᱹᱰᱤ ᱡᱳᱨ ᱠᱚ ᱧᱩᱨᱩᱜ ᱠᱟᱱᱟ ᱴᱤᱯᱩᱜ ᱴᱟᱲᱚᱜ, ᱯᱩᱨᱟᱹ ᱵᱤᱞᱤᱜ ᱠᱟᱱᱟ ᱠᱚ ᱥᱮ᱾ ᱵᱷᱤᱰᱤᱭᱳ ᱟᱯᱞᱳᱰ ᱫᱚ ᱛᱟᱵᱚ ᱠᱚᱢᱯᱞᱤᱴ ᱮᱱᱟ᱾ ᱟᱨ ᱵᱟᱹᱵᱩᱭ ᱦᱤᱡᱩᱜᱼᱟ ᱢᱮᱱᱛᱮ ᱟᱡᱟᱜ ᱯᱮᱱᱴ ᱠᱚᱧ ᱟᱹᱜᱩ ᱛᱚᱨᱟ ᱟᱠᱟᱫ᱾ ᱟᱫᱚ ᱱᱟᱥᱮ ᱱᱟᱥᱮ ᱥᱤᱛᱩᱝ ᱠᱟᱱᱟ, ᱟᱫᱚᱧ ᱴᱩᱴᱩᱨᱤ ᱨᱮᱦᱚᱸ ᱜᱟᱱᱚᱜ ᱠᱟᱱᱟ ᱵᱟᱹᱵᱩᱣᱟᱜ ᱯᱮᱱᱴ᱾ ᱟᱨ ᱱᱚᱛᱮ ᱨᱮ ᱟᱭᱳ ᱢᱮᱨᱚᱢᱮ ᱜᱩᱯᱤ ᱠᱟᱱᱟ᱾ ᱦᱟᱹᱱᱤ ᱵᱟᱦᱟ ᱢᱟᱹᱭᱮ ᱛᱤᱭᱟᱹᱜ ᱟᱹᱜᱩ ᱟᱠᱟᱫᱮᱭᱟ᱾ ᱟᱨ ᱢᱟᱴᱷᱟ ᱟᱲᱟᱜ ᱞᱤᱧ ᱥᱤᱫ ᱧᱚᱜᱟ, ᱱᱚᱛᱮ ᱨᱮᱜᱮ ᱢᱮᱱᱟᱜᱼᱟ ᱠᱚᱢ ᱫᱷᱟᱨᱟ᱾ ᱧᱮᱞ ᱨᱮᱦᱚᱸ ᱞᱟᱝ ᱧᱮᱞ ᱟᱹᱜᱩᱭᱟ᱾ ᱮᱠᱞᱟ ᱛᱤᱧ ᱵᱚᱛᱚᱨᱚᱜᱼᱟ ᱪᱮ᱾ ᱪᱚᱞᱚ ᱛᱟᱵᱚ, ᱢᱟᱴᱷᱟ ᱟᱲᱟᱜ ᱢᱮᱱᱟᱜ ᱠᱷᱟᱱ ᱫᱚ ᱥᱤᱫᱟᱵᱚ, ᱟᱨ ᱵᱟᱹᱱᱩᱜ ᱠᱷᱟᱱ ᱫᱚ ᱫᱟᱨᱮ ᱨᱮᱦᱚᱸ ᱵᱚ ᱧᱮᱞ ᱟᱹᱜᱩᱭᱟ᱾ ᱥᱮᱠᱮᱱᱰ ᱯᱷᱮᱡᱽ ᱥᱟᱨᱡᱚᱢ ᱥᱟᱠᱟᱢ ᱛᱟᱵᱚ ᱥᱟᱜᱮᱱ ᱮᱱᱟ ᱯᱩᱨᱟᱹ ᱫᱟᱞᱟᱭ ᱫᱟᱞᱟᱭ, ᱟᱨ ᱯᱩᱨᱟᱹ ᱠᱮᱴᱮᱡ ᱜᱚᱫ ᱟᱠᱟᱱᱟ᱾ ᱟᱨ ᱥᱟᱠᱟᱢ ᱦᱮᱡ ᱛᱟᱵᱚ ᱦᱤᱡᱩᱜ ᱯᱮ᱾ ᱚᱠᱟ ᱠᱚ ᱥᱮᱫ ᱥᱟᱨᱡᱚᱢ ᱥᱟᱠᱟᱢ ᱠᱚ ᱵᱟᱹᱱᱩᱜ ᱠᱷᱟᱱ ᱫᱚ, ᱱᱚᱜᱼᱚᱭ ᱱᱟᱦᱟᱜ ᱨᱚᱡᱚ ᱯᱟᱨᱟᱵᱽ ᱠᱚ ᱥᱮᱴᱮᱨ ᱦᱩᱭᱩᱜ ᱠᱟᱱᱟ, ᱟᱹᱰᱤ ᱜᱟᱱ ᱱᱟᱦᱟᱜ ᱵᱚ ᱫᱚᱨᱠᱟᱨᱟ ᱯᱤᱴᱷᱟᱹ ᱨᱮ, ᱞᱮᱴᱚ ᱨᱮ, ᱯᱤᱴᱷᱟᱹ ᱞᱮᱴᱚ ᱡᱚᱢ ᱠᱚᱨᱮ ᱱᱟᱦᱟᱜ, ᱯᱤᱴᱷᱟᱹ ᱵᱮᱱᱟᱣ ᱠᱚᱨᱮ, ᱦᱟᱺᱰᱤ ᱵᱚᱸᱜᱟ ᱠᱚᱨᱮ ᱵᱚ ᱞᱟᱹᱠᱛᱤᱭᱟ᱾ ᱛᱚ ᱱᱚᱜᱼᱚᱭ ᱛᱟᱵᱚ ᱯᱩᱨᱟᱹ ᱪᱮᱦᱨᱟ ᱪᱮᱦᱨᱟ ᱥᱟᱠᱟᱢ ᱠᱮᱴᱮᱡ ᱜᱚᱫ ᱟᱠᱟᱱᱟ᱾ ᱟᱨ ᱠᱤᱪᱷᱩ ᱫᱤᱱ ᱠᱷᱟᱱ ᱜᱮ ᱱᱟᱦᱟᱜ ᱯᱟᱹᱞᱤ ᱠᱚ ᱱᱟᱦᱟᱜ ᱠᱚ ᱦᱮᱡ ᱪᱟᱵᱟᱭᱟ᱾ ᱦᱮᱡ ᱠᱷᱟᱱ ᱫᱚ ᱦᱮᱡ ᱜᱚᱫᱚᱜ ᱯᱮ᱾ ᱱᱚᱜᱼᱚᱭ ᱠᱚ᱾ ᱟᱨ ᱥᱟᱨᱡᱚᱢ ᱥᱟᱠᱟᱢ ᱧᱮᱞ ᱛᱟᱵᱚᱱ ᱯᱮ, ᱵᱟᱵᱟᱨᱮ, ᱪᱮᱫ ᱞᱮᱠᱟ ᱥᱟᱜᱮᱱ ᱟᱠᱟᱱᱟ᱾ ᱱᱚᱣᱟ ᱫᱚ ᱥᱮᱠᱮᱱᱰ ᱵᱟᱨ, ᱯᱷᱟᱥᱴ ᱡᱟᱦᱟᱸ ᱥᱟᱜᱮᱱ ᱞᱮᱱᱟ ᱚᱱᱟ ᱫᱚ ᱦᱮᱡ ᱪᱟᱵᱟ ᱠᱮᱜᱼᱟ ᱠᱚ᱾ ᱱᱚᱣᱟ ᱫᱚ ᱫᱚᱲᱦᱟ ᱫᱟᱜ ᱧᱟᱢ ᱟᱛᱮᱱ ᱥᱟᱜᱮᱱ ᱟᱠᱟᱱᱟ᱾ ᱱᱚᱛᱮ ᱢᱟ ᱯᱩᱨᱟᱹ ᱜᱚᱴᱟ ᱜᱮ ᱚᱱᱠᱟ ᱜᱮ ᱥᱟᱜᱮᱱ ᱟᱠᱟᱱᱟ᱾ ᱤᱧ ᱢᱟ ᱥᱟᱠᱟᱢ ᱧᱮᱞ ᱟᱛᱮᱱ ᱜᱮ ᱛᱟᱵᱚ ᱟᱛᱨᱟ ᱨᱮᱜᱮᱧ ᱴᱟᱨᱦᱟᱜ ᱠᱟᱱᱟ, ᱢᱟᱲᱟᱝ ᱥᱮᱫ ᱵᱟᱹᱧ ᱥᱮᱱ ᱫᱟᱲᱮᱭᱟᱜ ᱠᱟᱱᱟ᱾ ᱫᱮᱠᱷᱟᱣ ᱜᱮ ᱥᱟᱱᱟᱧ ᱠᱟᱱᱟ ᱥᱟᱠᱟᱢ, ᱧᱮᱞ ᱯᱮᱥᱮ᱾ ᱠᱷᱟᱹᱞᱤ ᱫᱟᱨᱮ ᱯᱮᱨᱮᱡ᱾ ᱚᱸᱰᱮ ᱫᱚ ᱦᱟᱣ ᱠᱚ ᱯᱚᱴᱚᱢ ᱟᱠᱟᱜᱼᱟ, ᱚᱱᱟ ᱫᱚ ᱦᱟᱣ ᱯᱚᱴᱚᱢ ᱠᱟᱱᱟ᱾ ᱢᱟᱱᱮ ᱜᱚᱴᱟ ᱥᱟᱠᱟᱢ᱾ ᱞᱟᱲ ᱱᱟᱹᱲᱤ ᱛᱮ ᱵᱮᱫᱷᱟᱣ ᱟᱠᱟᱱᱟ ᱥᱟᱨᱡᱚᱢ ᱫᱟᱨᱮ᱾ ᱟᱨ ᱵᱩᱨᱩ ᱪᱟᱞᱟᱜ ᱡᱚᱦᱚᱜ ᱛᱟᱵᱚ ᱥᱟᱦᱟᱱ ᱯᱟᱱᱛᱮ ᱠᱚᱠᱚ ᱪᱟᱞᱟᱜ ᱡᱚᱦᱚᱜ ᱡᱩᱫᱤ ᱵᱟᱵᱮᱨ ᱠᱚ ᱵᱟᱢ ᱤᱫᱤ ᱠᱟᱜᱼᱟ, ᱮᱱᱠᱷᱟᱱ ᱫᱚ ᱱᱚᱣᱟ ᱞᱟᱲ ᱱᱟᱹᱲᱤ ᱠᱚᱛᱮ ᱠᱚ ᱛᱚᱞ ᱟᱹᱜᱩᱭᱟ᱾ ᱟᱹᱰᱤ ᱢᱩᱥᱠᱤᱞ ᱛᱤᱧ ᱧᱟᱢ ᱠᱮᱜᱼᱟ ᱛᱟᱵᱚ ᱢᱟᱴᱷᱟ ᱫᱟᱨᱮ᱾ ᱦᱟᱭ, ᱩᱫᱽᱜᱟᱹᱨ ᱫᱟᱜ ᱞᱚᱦᱚᱫ ᱪᱟᱵᱟ, ᱩᱱᱟᱹᱜ ᱞᱟᱴᱟᱧ ᱵᱚᱞᱚ ᱟᱠᱟᱱᱟ, ᱱᱚᱜᱼᱚᱭ ᱯᱩᱨᱟᱹ ᱯᱟᱭᱟ ᱞᱟᱴᱟ᱾ ᱟᱨ ᱧᱟᱢ ᱠᱮᱜᱼᱟᱹᱧ, ᱪᱟᱠᱷᱟ ᱢᱟᱲᱟᱝ ᱠᱮᱜᱼᱟᱹᱧ᱾ ᱴᱷᱤᱠᱟᱹ ᱫᱚ ᱵᱟᱹᱧ ᱴᱷᱤᱠᱟᱹᱭᱮᱫ ᱛᱟᱦᱮᱸᱫ, ᱪᱟᱠᱷᱟ ᱢᱟᱲᱟᱝ ᱠᱮᱜᱼᱟᱹᱧ ᱰᱟᱣᱩᱴ ᱛᱮ, ᱟᱫᱚ ᱚᱱᱟ ᱠᱟᱱ ᱜᱮᱭᱟ᱾ ᱱᱮᱜᱼᱮ ᱱᱤᱛᱚᱜ ᱥᱟᱠᱟᱢᱤᱧ ᱦᱮᱡ ᱧᱚᱜ ᱟᱠᱟᱫ ᱛᱟᱵᱚ ᱵᱟᱨᱭᱟ ᱜᱟᱱ᱾ ᱟᱫᱚ ᱛᱤᱱᱟᱹᱜ ᱜᱟᱱ ᱦᱟᱸᱜ ᱤᱧ ᱦᱮᱡᱮᱜᱼᱟ ᱟᱨᱤᱧ ᱫᱮᱠᱷᱟᱣ ᱧᱚᱜ ᱟᱯᱮᱭᱟ ᱟᱯᱮ ᱦᱚᱸ, ᱛᱤᱱᱟᱹᱜ ᱥᱮᱬᱟ ᱫᱟᱨᱮ ᱠᱟᱱᱟ, ᱦᱩᱰᱤᱧ ᱦᱩᱰᱤᱧ ᱫᱟᱨᱮ ᱠᱟᱱ ᱜᱮᱭᱟ ᱫᱟᱨᱮ ᱫᱚ᱾ ᱛᱟᱨᱟ ᱱᱚᱜᱼᱚᱭ ᱱᱚᱝᱠᱟ ᱥᱟᱠᱟᱢ ᱥᱟᱜᱮᱱ ᱜᱚᱫ ᱟᱠᱟᱱᱟ᱾ ᱢᱟᱴᱷᱟ ᱟᱲᱟᱜ ᱦᱩᱰᱤᱧ ᱫᱟᱨᱮ ᱠᱟᱱ ᱜᱮᱭᱟ᱾ ᱟᱨ ᱢᱤᱫ ᱩᱛᱩ ᱜᱟᱱ ᱫᱚ ᱱᱟᱦᱟᱜ ᱥᱤᱫ ᱧᱟᱢ ᱜᱚᱫᱟᱹᱧ ᱯᱟᱞᱮ᱾ ᱡᱚᱡᱚᱣᱟᱜ ᱫᱚ ᱟᱨ ᱛᱤᱱᱟᱹᱜ ᱮᱢ ᱡᱚᱢᱟ? ᱟᱨ ᱢᱮᱱᱟ ᱠᱚ ᱛᱟᱵᱚ ᱵᱩᱨᱩ ᱨᱮᱫᱚ ᱵᱟᱭ ᱩᱫᱽᱜᱟᱹᱨᱟ, ᱨᱮᱭᱟᱲ ᱜᱮ ᱵᱩᱡᱷᱟᱹᱜᱼᱟ, ᱥᱚᱠᱛᱚ ᱞᱚᱞᱚ ᱜᱮ ᱵᱩᱡᱷᱟᱹᱜ ᱠᱟᱱᱟ, ᱩᱫᱽᱜᱟᱹᱨ ᱜᱮ᱾ ᱟᱨ ᱢᱤᱫᱴᱟᱝ ᱱᱟᱣᱟ ᱢᱟᱨᱟᱝ ᱫᱟᱨᱮᱧ ᱧᱟᱢ ᱟᱠᱟᱫᱼᱟ ᱱᱚᱜᱼᱚᱭ᱾ ᱟᱫᱚ ᱱᱚᱣᱟ ᱫᱚ ᱟᱭᱳ ᱜᱮ ᱦᱚᱫ ᱥᱟᱯᱷᱟ ᱟᱠᱟᱫᱼᱟ᱾ ᱢᱤᱫ ᱫᱤᱱ ᱦᱤᱞᱳᱜ ᱛᱟᱞᱟ ᱠᱷᱟᱹᱧᱪᱤ ᱤᱫᱤ ᱞᱮᱫᱼᱟᱭ᱾ ᱱᱚᱜᱼᱚᱭ ᱚᱱᱟ ᱫᱟᱨᱮ ᱠᱟᱱ ᱜᱮᱭᱟ᱾ ᱨᱟᱴᱟ ᱯᱟᱴᱟᱧ ᱟᱸᱡᱚᱢᱮᱫ ᱠᱷᱟᱱ ᱜᱮ ᱵᱚᱛᱚᱨ ᱜᱤᱧ ᱵᱩᱡᱷᱟᱹᱣᱮᱫᱼᱟ ᱵᱷᱟᱹᱭ᱾ ᱮᱠᱞᱟ ᱫᱚ ᱟᱹᱰᱤ ᱵᱚᱛᱚᱨ ᱵᱩᱡᱷᱟᱹᱜᱼᱟ ᱵᱩᱨᱩ ᱨᱮᱫᱚ᱾ ᱟᱨ ᱦᱮᱡ ᱮᱱᱟᱹᱧ ᱛᱟᱵᱚ ᱵᱩᱨᱩ ᱠᱷᱚᱱ, ᱟᱫᱚ ᱟᱲᱟᱜ ᱢᱟᱧ ᱥᱤᱫ ᱟᱹᱜᱩ ᱟᱠᱟᱫᱼᱟ, ᱟᱫᱚ ᱵᱤᱱᱟᱹ ᱪᱤᱱᱦᱟᱹᱣ ᱟᱛᱮᱱ ᱜᱮ᱾ ᱩᱱᱟᱹᱜ ᱵᱟᱞᱮᱭᱟ᱾ ᱟᱫᱚ ᱟᱭᱳᱧ ᱪᱤᱱᱦᱟᱹᱣ ᱦᱚᱪᱚᱭᱮ ᱠᱟᱱᱟ, ᱠᱟᱱᱟ ᱪᱮ ᱵᱟᱝ ᱠᱟᱱᱟ? ᱠᱟᱱᱟ ᱫᱚ ᱠᱟᱱᱟ ᱠᱟᱱ ᱜᱮᱭᱟ, ᱟᱫᱚ ᱩᱱᱟᱹᱜ ᱵᱟᱞᱮᱭᱟ᱾ ᱟᱫᱚ ᱵᱟᱞᱮᱭᱟᱜ ᱫᱚ ᱵᱟᱭ ᱡᱚᱡᱚ᱾ ᱟᱪᱪᱷᱟ, ᱚᱠᱟ ᱠᱷᱚᱱᱮᱢ ᱟᱹᱜᱩ ᱠᱮᱜᱼᱟ ᱛᱟᱵᱚᱱ ᱦᱟᱸᱜ? ᱵᱩᱨᱩ ᱜᱮ᱾ ᱧᱮᱞ ᱢᱮ, ᱧᱮᱞ ᱢᱮ ᱱᱚᱜᱼᱚᱭ᱾ ᱢᱟᱴᱷᱟ᱾ ᱢᱟᱴᱷᱟ ᱥᱟᱜᱚᱜ᱾ ᱢᱟᱴᱷᱟ ᱟᱲᱟᱜ ᱨᱮᱭᱟᱜ ᱢᱤᱫᱴᱟᱝ ᱰᱟᱭᱞᱚᱜᱽ ᱧᱚᱜ ᱢᱮᱥᱮ᱾ ᱵᱟᱹᱧ ᱵᱟᱲᱟᱭᱟ᱾ ᱡᱚᱢ ᱵᱤᱰᱟᱹᱣ ᱠᱮᱫ ᱟᱹᱧ, ᱢᱮᱱᱮᱫ ᱵᱤᱥ ᱠᱟᱱ ᱠᱷᱟᱱᱤᱧ ᱜᱩᱡᱩᱜ ᱟᱹᱧ᱾ ᱡᱚᱡᱚ ᱫᱷᱟᱨᱟᱧ ᱵᱩᱡᱷᱟᱹᱣ ᱠᱮᱫ ᱠᱷᱟᱱᱤᱧ ᱟᱹᱜᱩ ᱠᱮᱫᱼᱟ᱾ ᱡᱚᱡᱚ ᱜᱮᱭᱟ ᱪᱮ? ᱪᱮᱫ ᱞᱮᱠᱟᱨᱮ ᱪᱤᱱᱦᱟᱹᱣ ᱠᱮᱫᱼᱟ? ᱚᱠᱟ, ᱪᱮᱫ ᱪᱤᱠᱟᱢ ᱪᱟᱞᱟᱣ ᱠᱚᱜᱼᱟ? ᱤᱧ ᱫᱚ ᱪᱮᱫ ᱮ ᱪᱤᱠᱟᱹᱭᱮᱫᱼᱟ ᱱᱚᱛᱮ ᱨᱮ? ᱠᱟᱹᱣᱨᱟᱹ ᱟᱲᱟᱜ ᱮ ᱛᱚᱞᱮᱫᱼᱟᱭ, ᱟᱹᱨᱩᱵᱮᱫᱼᱟᱭ᱾ ᱴᱟᱝ! ᱡᱚᱡᱚ ᱠᱟᱹᱣᱨᱟᱹ ᱟᱲᱟᱜ᱾ ᱡᱚᱡᱚ ᱢᱚᱨᱚᱡ ᱪᱚᱠᱚᱭ ᱪᱚᱠᱚᱭ᱾ 10 ᱴᱟᱠᱟ ᱛᱚᱞ ᱛᱟᱵᱚ, ᱯᱩᱨᱟᱹ ᱯᱷᱨᱮᱥ᱾ ᱡᱤᱞ ᱜᱮ ᱧᱮᱞᱚᱜ ᱠᱟᱱᱟ ᱪᱮ ᱵᱟᱝ? ᱤᱛᱤᱞ ᱜᱮ᱾ ᱤᱛᱤᱞ ᱜᱮ᱾ ᱟᱹᱞᱤᱧ ᱫᱚ ᱪᱟᱞᱟᱜ ᱟᱹᱞᱤᱧ ᱪᱮ ᱵᱟᱝ? ᱟᱢ ᱜᱮ᱾ ᱪᱟᱞᱟᱜ ᱠᱷᱟᱱ ᱵᱤᱱ ᱪᱚᱞᱚ᱾ ᱨᱮᱰᱤ ᱵᱟᱲᱟᱜ ᱵᱤᱱ᱾ ᱛᱤᱱᱟᱹᱜ ᱴᱤ ᱛᱚᱞ ᱜᱟᱱ ᱦᱩᱭᱩᱜ ᱛᱮ? 10ᱴᱤ ᱜᱟᱱ᱾ ᱢᱮᱱᱟᱜ ᱵᱟᱲᱟᱭ ᱥᱮ? ᱯᱩᱨᱟᱹ ᱟᱹᱨᱩᱵ ᱟᱛᱮᱱ ᱞᱮ ᱤᱫᱤᱭᱮᱫᱼᱟ ᱛᱟᱵᱚ᱾ ᱩᱛᱩ ᱡᱚᱦᱚᱜ ᱵᱟᱝ ᱟᱹᱨᱩᱵ ᱜᱚᱫ ᱨᱮᱦᱚᱸ ᱜᱟᱱᱚᱜᱼᱟ ᱪᱮ ᱵᱟᱝ? ᱟᱫᱚ ᱦᱟᱴ ᱨᱮ ᱤᱭᱟᱹᱜ ᱠᱟᱱ ᱢᱟ ᱟᱹᱨᱩᱵ ᱫᱚᱨᱠᱟᱨ ᱜᱮ᱾ ᱦᱟᱴ ᱨᱮᱫᱚ ᱛᱟᱵᱚ ᱫᱷᱩᱲᱤ ᱠᱚ ᱰᱤᱜᱽᱞᱟᱹᱜ ᱫᱚ, ᱚᱱᱟᱛᱮ ᱚᱡᱽᱨᱟ ᱧᱚᱜᱚᱜ ᱜᱮᱭᱟ᱾ ᱟᱨ ᱟᱹᱨᱩᱵ ᱟᱛᱮᱫ ᱜᱮ ᱩᱛᱩ ᱫᱚᱨᱠᱟᱨ ᱡᱟᱦᱟᱱᱟᱜ ᱜᱮ᱾ ᱵᱤᱞᱟᱹᱛᱤ ᱦᱚᱸ ᱟᱫᱷᱟ ᱫᱚ ᱵᱟᱝ ᱟᱹᱨᱩᱵ ᱟᱛᱮᱫ ᱚᱱᱠᱟ ᱜᱮ᱾ ᱠᱚᱲᱟ ᱩᱛᱩ ᱡᱚᱦᱚᱜ ᱰᱷᱮᱨ ᱠᱚ ᱚᱱᱠᱟᱭᱟ, ᱵᱟᱝ ᱟᱹᱨᱩᱵ ᱟᱛᱮᱱ ᱠᱚ ᱜᱮᱫ ᱢᱮᱥᱟ ᱜᱚᱫᱟ᱾ ᱟᱨ ᱱᱚᱜᱼᱚᱭ ᱱᱟᱦᱟᱜ ᱛᱟᱵᱚ ᱥᱟᱯᱲᱟᱣ ᱵᱟᱲᱟ ᱦᱟᱱᱛᱮ ᱚᱰᱚᱠ ᱦᱩᱭᱩᱜ ᱠᱟᱱᱟ ᱦᱟᱴ ᱛᱮ᱾ ᱞᱳᱰᱤᱝ ᱠᱮᱜᱼᱟ ᱞᱤᱧ ᱛᱟᱵᱚ ᱢᱟᱞ ᱠᱚᱫᱚ᱾ ᱱᱚᱜᱼᱚᱭ᱾ ᱟᱨ ᱥᱚᱢᱚᱭ ᱠᱚᱦᱚᱸ ᱦᱩᱭ ᱜᱚᱫ ᱟᱠᱟᱱᱟ ᱛᱟᱵᱚ, ᱚᱱᱟᱛᱮ ᱱᱟᱦᱟᱜ ᱦᱚᱨᱚᱵᱚᱨᱚ ᱵᱟᱹᱵᱩ ᱦᱚᱸ ᱵᱟᱹᱞᱤᱧ ᱤᱫᱤᱭᱮ ᱠᱟᱱᱟ᱾ ᱵᱟᱹᱵᱩ ᱫᱚ ᱱᱟᱦᱟᱜ ᱵᱟᱵᱟ ᱥᱟᱞᱟᱜ ᱮ ᱪᱟᱞᱟᱜᱼᱟ, ᱟᱹᱞᱤᱧ ᱞᱤᱧ ᱢᱟᱲᱟᱝ ᱦᱟᱛᱟᱲᱚᱜ ᱠᱟᱱᱟ᱾ ᱰᱟᱭᱵᱚᱨ ᱵᱟᱹᱵᱩ ᱦᱤᱡᱩᱜ ᱠᱟᱱᱟ ᱛᱟᱭᱚᱢ ᱛᱟᱭᱚᱢ ᱛᱮ᱾ ᱟᱨ ᱛᱮᱦᱮᱧᱟᱜ ᱪᱮᱫ ᱞᱮᱠᱟ ᱨᱮᱴ ᱠᱚ ᱛᱟᱵᱚ, ᱪᱮᱫ ᱞᱮᱠᱟ ᱢᱮᱱᱟᱜᱼᱟ ᱱᱟᱦᱟᱜ? ᱟᱨ ᱥᱤᱛᱩᱝ ᱛᱮᱫᱚ ᱛᱟᱵᱚ ᱱᱤᱛᱚᱝ ᱢᱟ ᱱᱟᱦᱟᱜ ᱵᱟᱠᱚ ᱪᱟᱞᱟᱜᱼᱟ ᱰᱷᱮᱨ ᱢᱟ ᱦᱟᱴ ᱢᱟ ᱱᱟᱦᱟᱜ, ᱥᱤᱛᱩᱝ ᱨᱟᱲᱮᱡ ᱨᱟᱲᱮᱡ ᱠᱚ ᱪᱟᱞᱟᱜᱼᱟ᱾ ᱟᱫᱚ ᱟᱫᱷᱟ ᱠᱚ ᱛᱟᱵᱚ ᱪᱟᱞᱟᱣ ᱵᱟᱲᱟᱜ ᱜᱮᱭᱟ᱾ ᱟᱞᱮ ᱱᱚᱰᱮ ᱛᱤᱱᱟᱹᱜ ᱫᱤᱱ ᱪᱚᱠᱚ ᱠᱮᱴᱮᱨ ᱯᱮᱴᱮᱨᱚᱜ ᱠᱟᱱᱟ ᱛᱟᱦᱮᱱ, ᱟᱞᱮ ᱦᱚᱸ ᱵᱟᱨ ᱯᱮ ᱫᱷᱟᱣ ᱞᱮ ᱪᱟᱞᱟᱣ ᱜᱚᱫ ᱞᱮᱱᱟ ᱛᱟᱦᱮᱱ᱾ ᱥᱚᱠᱛᱚ ᱵᱷᱟᱹᱭ᱾ ᱦᱟᱴ ᱞᱤᱧ ᱥᱮᱴᱮᱨ ᱮᱱᱟ᱾ ᱦᱟᱴ ᱥᱮᱴᱮᱨ ᱠᱟᱛᱮ ᱵᱟᱹᱵᱩ ᱟᱡ ᱫᱚ ᱱᱚᱛᱮ ᱨᱮ ᱡᱩᱲᱟᱹᱭ ᱮᱦᱚᱵ ᱠᱮᱜᱼᱟ ᱛᱟᱵᱚᱱ᱾ ᱟᱨ ᱱᱚᱰᱮ ᱦᱟᱴ ᱨᱮᱜᱮ ᱢᱤᱫᱴᱟᱝ ᱟᱵᱚᱭᱤᱡ ᱥᱟᱵᱥᱠᱨᱟᱭᱵᱟᱨ ᱯᱷᱮᱢᱮᱞᱤ ᱥᱟᱞᱟᱜ ᱧᱟᱯᱟᱢ ᱦᱩᱭ ᱠᱟᱱᱟ᱾ ᱟᱫᱚ ᱩᱱᱠᱤᱱ ᱥᱟᱞᱟᱜ ᱜᱮᱵᱚ ᱜᱟᱯᱟᱞᱢᱟᱨᱟᱣ ᱧᱚᱜᱚᱜᱼᱟ, ᱚᱠᱟ ᱠᱷᱚᱱ ᱠᱤᱱ ᱦᱮᱡ ᱟᱠᱟᱱᱟ, ᱪᱮᱫ ᱞᱟᱹᱠᱛᱤ ᱨᱮᱠᱤᱱ ᱦᱮᱡ ᱟᱠᱟᱱᱟ᱾ ᱟᱨ ᱱᱩᱠᱤᱱ ᱜᱮ ᱱᱟᱜ ᱛᱟᱵᱚᱱ, ᱩᱱᱠᱤᱱ ᱜᱚᱢᱠᱮ ᱛᱟᱹᱠᱤᱱ ᱫᱚ᱾ ᱡᱚᱦᱟᱨ ᱜᱮ, ᱱᱚᱢᱚᱥᱠᱟᱨ᱾ ᱤᱧᱟᱹᱜ ᱩᱯᱨᱩᱢ ᱫᱚ ᱥᱚᱛᱭᱚᱵᱨᱚᱛᱚ ᱱᱟᱭᱮᱠ, ᱥᱟᱨᱟᱥᱢᱟ ᱱᱤᱨᱵᱟᱪᱚᱱ ᱢᱚᱱᱰᱚᱞᱤ ᱠᱷᱚᱱ MLA ᱨᱮ MLA candidate ᱨᱮᱠᱤᱱ ᱛᱤᱸᱜᱩ ᱟᱠᱟᱱᱟ᱾ ᱛᱤᱸᱜᱩ ᱠᱟᱹᱱᱟᱹᱧ᱾ ᱟᱨ ᱱᱚᱛᱮ ᱯᱨᱚᱪᱟᱨ ᱨᱮ ᱦᱮᱡ ᱞᱮᱱ ᱛᱟᱦᱮᱸᱫ, ᱱᱚᱰᱮ ᱜᱚᱢᱠᱮ ᱥᱟᱞᱟᱜ ᱧᱮᱯᱮᱞ ᱦᱩᱭ ᱞᱮᱱᱟ᱾ ᱟᱨ ᱥᱟᱱᱛᱟᱲ ᱛᱮᱫᱚ ᱡᱟᱹᱥᱛᱤ ᱫᱚ ᱤᱧ ᱫᱚ ᱵᱟᱹᱧ ᱞᱟᱹᱭ ᱫᱟᱲᱮᱭᱟᱜᱼᱟ, ᱚᱱᱟ ᱠᱷᱟᱹᱛᱤᱨ ᱳᱰᱤᱭᱟ ᱛᱮ ᱳᱰᱤᱭᱟ ᱛᱮ᱾ ᱦᱚᱸ, ᱴᱷᱤᱠ ᱜᱮᱭᱟ, ᱳᱰᱤᱭᱟ ᱛᱮ ᱞᱟᱹᱭ ᱵᱤᱱ᱾ ମୁଁ ଏପଟେ ପ୍ରଚାରରେ ଆସିଥିଲି, ଯାହା ହଉ ଭାଇଙ୍କ ସହିତ ଦେଖା ହେଲା, ବହୁତ ଖୁସି ଲାଗିଲା। ଏଠି ମାର୍କେଟରେ ଥିଲେ, ତେଣୁ ମୁଁ ଆଶା କରୁଛି ଆପଣମାନଙ୍କର ସମସ୍ତଙ୍କର ସହଯୋଗ ମୋତେ ଚାହୁଁଛି, କାହିଁକି ନା ସୋସିଆଲ ମିଡ଼ିଆ ମାଧ୍ୟମରେ ମୁଁ ପ୍ରଚାର ପ୍ରସାର କଲେ ହେଲେ ଭଲ ହୁଅନ୍ତା। କାହିଁକି ନା ଗୋଟେ ଜିନିଷ ବହୁତ ସ୍ୱଳ୍ପ ସମୟ ଭିତରେ ସମସ୍ତଙ୍କ ପାଖକୁ ପହଞ୍ଚିବା ମୁସ୍କିଲ ହେଇଯାଉଛି। ତେଣୁ ମୁଁ ଆପଣମାନଙ୍କୁ ଅନୁରୋଧ କରୁଛି, ଯେତେ ବି ଆମର ଅଛନ୍ତି ସମସ୍ତେ ମୋତେ ସପୋର୍ଟ କରନ୍ତୁ। ମୁଁ ପର ମୁହୂର୍ତ୍ତରେ ସମସ୍ତଙ୍କୁ ଭେଟିବା ପାଇଁ ଚେଷ୍ଟା କରିବି। ଆଉ ମୋର ଅନୁରୋଧ, ଯେହେତୁ ମୁଁ ଗୋଟେ କହିଲେ ନିଜ ନିର୍ବାଚନ ମଣ୍ଡଳୀର କ୍ୟାଣ୍ଡିଡେଟ୍ ଏବଂ ମୁଁ ଚାହୁଁଛି ସମସ୍ତେ ଚାକିରିଆ ଏବଂ ବାହାରିଆ ଲୋକ ଆସୁଛନ୍ତି, ମୁଁ ଲୋକାଲ୍ ହିସାବରେ MLAରେ କଣ୍ଟେଷ୍ଟ କରୁଛି। ତେଣୁ ଆପଣମାନଙ୍କର ସହଯୋଗ ଲୋଡ଼ୁଛି, ଆପଣମାନେ ମୋତେ ସପୋର୍ଟ କରନ୍ତୁ ଏବଂ ନିଜ ନିର୍ବାଚନ ମଣ୍ଡଳୀରୁ ମୋତେ ନିର୍ବାଚିତ କରନ୍ତୁ। ମୁଁ ଆପଣଙ୍କ ସୁଖ ଦୁଃଖ ପ୍ରତି ଜିନିଷରେ ମୁଁ ଭାଗିଦାରୀ ହେବା ପାଇଁ ଚାହୁଁଛି ଏବଂ ମୋତେ ସୁଯୋଗ ମିଳୁ ଆମ ସାରସମା ନିର୍ବାଚନ ମଣ୍ଡଳୀର ସମସ୍ତ ଜନସାଧାରଣଙ୍କ ସେବା କରିବା ପାଇଁ ହେଲେ ମୁଁ ବିଶେଷ ଉପକୃତ ହେବି। ଧନ୍ୟବାଦ। ᱟᱹᱰᱤ ᱟᱹᱰᱤ ᱥᱟᱨᱦᱟᱣ ᱛᱚᱵᱮ᱾ ᱟᱨ ᱟᱹᱵᱤᱱ ᱪᱮᱫ ᱵᱤᱱ ᱢᱮᱱ ᱧᱚᱜᱟ ᱛᱟᱵᱚᱱ? ᱟᱹᱰᱤ ᱫᱤᱱ ᱯᱚᱨᱮ ᱧᱟᱯᱟᱢ᱾ ᱟᱹᱞᱤᱧᱟᱜ ᱧᱩᱛᱩᱢ ᱞᱟᱞᱢᱳᱦᱚᱱ ᱢᱟᱨᱰᱤ᱾ ᱱᱩᱠᱤᱱ ᱦᱚᱸ ᱱᱟᱜ ᱛᱟᱵᱚᱱ ᱢᱤᱫᱴᱟᱝ ᱥᱟᱵᱥᱠᱨᱟᱭᱵᱟᱨ ᱜᱮ, ᱦᱳᱭ᱾ ᱯᱟᱱᱛᱮ ᱯᱟᱱᱛᱮ ᱛᱮᱠᱤᱱ ᱥᱮᱴᱮᱨ ᱟᱠᱟᱱᱟ᱾ ᱥᱮᱴᱮᱨ ᱟᱠᱟᱱᱟᱞᱤᱧ, ᱡᱟᱦᱳ᱾ ᱟᱹᱞᱤᱧ ᱦᱚᱸ ᱟᱹᱰᱤ ᱠᱩᱥᱤ ᱞᱤᱧ ᱵᱩᱡᱷᱟᱹᱣ ᱠᱮᱜᱼᱟ᱾ ᱟᱹᱵᱤᱱ ᱪᱮᱫ ᱵᱤᱱ ᱢᱮᱱ ᱧᱚᱜ ᱠᱚᱣᱟ ᱟᱵᱚᱨᱮᱱ? ᱫᱚᱨᱥᱚᱠ ᱠᱚ ᱱᱚᱣᱟ ᱞᱤᱧ ᱢᱮᱛᱟ ᱠᱚᱣᱟ ᱡᱮ ᱟᱵᱚ ᱱᱤᱛᱚᱜ ᱥᱳᱥᱟᱞ ᱢᱤᱰᱤᱭᱟ ᱨᱮ ᱡᱟᱦᱟᱸ ᱛᱤᱱᱟᱹᱜ ᱜᱮ ᱦᱚᱲ ᱠᱚ ᱦᱤᱡᱩᱜ ᱠᱟᱱᱟ, ᱢᱤᱢᱤᱫᱴᱟᱝ ᱦᱚᱲ ᱱᱚᱝᱠᱟ ᱢᱮᱱᱟᱜ ᱵᱚᱱᱟ ᱡᱮ ᱠᱚᱨᱟᱣ ᱟᱠᱟᱱ ᱡᱤᱱᱤᱥ ᱵᱟᱵᱚ ᱧᱮᱞ ᱦᱚᱪᱚ ᱫᱟᱲᱮᱭᱟᱠᱚ ᱠᱟᱱᱟ᱾ ᱦᱳᱭ, ᱦᱳᱭ᱾ ᱟᱨ ᱡᱟᱦᱟᱸ ᱧᱮᱞᱚᱜ ᱠᱟᱱᱟ, ᱚᱱᱟ ᱦᱚᱸ ᱵᱟᱵᱚ ᱧᱮᱞ ᱧᱟᱢ ᱫᱟᱲᱮᱭᱟᱜ ᱠᱟᱱᱟ᱾ ᱢᱮᱱ ᱞᱮᱠᱷᱟᱱ ᱱᱤᱛᱚᱜ ᱟᱵᱚ ᱡᱮ ᱪᱮᱫ ᱠᱚ ᱢᱮᱱᱟ, ᱱᱚᱣᱟ ᱟᱵᱚ ᱱᱤᱛᱚᱜ ᱱᱟᱦᱟᱜ ᱥᱮᱴᱮᱨᱚᱜ ᱠᱟᱱᱟ, 5 ᱥᱮᱨᱢᱟ ᱨᱮ ᱢᱤᱫ ᱫᱷᱟᱣ ᱨᱟᱡᱟ ᱵᱚ ᱵᱚᱫᱚᱞ ᱠᱚᱣᱟ᱾ ᱦᱳᱭ᱾ ᱢᱮᱱᱫᱚ ᱟᱵᱚᱨᱮᱱ ᱡᱚᱛᱚ ᱜᱮ ᱢᱮᱱᱟᱜ ᱠᱚᱣᱟ, ᱱᱚᱴᱤ ᱨᱟᱡᱟ ᱟᱨ ᱢᱤᱫᱴᱟᱝ ᱢᱚᱦᱟᱨᱟᱡᱟ ᱟᱨ ᱢᱤᱫᱴᱟᱝ ଆମର ହାଟଟା ନାଇଁ? ᱦᱳᱭ᱾ ᱡᱚᱛᱚᱣᱟᱜ ᱧᱮᱞᱚᱜ ᱠᱟᱱᱟ᱾